ᱦᱮᱛᱭᱟ, ᱫᱷᱟᱨᱚ ᱜᱚᱲᱚᱢ, ᱟᱫᱚ ᱢᱳᱵᱟᱭᱤᱞ ᱨᱮ ᱵᱷᱤᱰᱤᱭᱳ ᱧᱮᱞ ᱵᱤᱱ ᱪᱷᱩᱴᱟᱹᱣ ᱮᱱᱟ ᱵᱟᱝ? ᱮ, ᱜᱚᱲᱚᱢᱮᱢ ᱥᱮᱴᱮᱨ ᱮᱱᱟ? ᱟᱫᱚᱧ ᱥᱮᱴᱮᱨ ᱮᱱᱟ ᱥᱮᱛᱟᱜ ᱥᱮᱛᱟᱜ, ᱟᱨ ᱪᱮᱫ ᱮᱢ ᱞᱟᱹᱭᱟ? ᱥᱮᱛᱟᱜ ᱥᱮᱛᱟᱜ ᱤᱧ ᱥᱮᱴᱮᱨ ᱩᱛᱟᱹᱨᱮᱱ ᱛᱟᱵᱚᱱᱟ ᱯᱮᱲᱟ᱾ ᱫᱩᱲᱩᱵ ᱧᱚᱜᱚᱜ ᱟᱢ ᱥᱮᱢ ᱛᱤᱸᱜᱩ? ᱴᱷᱤᱠ ᱜᱮᱭᱟ, ᱤᱧ ᱫᱚ ᱢᱟ᱾ ᱪᱮᱫ ᱠᱚ ᱠᱟᱛᱷᱟ ᱛᱟᱦᱮᱸ ᱠᱟᱱᱟ? ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱠᱟᱛᱷᱟ ᱫᱚ ᱟᱢ ᱴᱷᱮᱱ ᱫᱚ ᱛᱟᱞᱟᱝ ᱵᱟᱝ ᱛᱟᱦᱮᱸ ᱠᱟᱱᱟ᱾ ᱟᱪᱪᱷᱟ᱾ ᱠᱟᱛᱷᱟ ᱫᱚ ᱜᱚᱲᱚᱢ ᱵᱟᱹᱦᱩ ᱴᱷᱮᱱ ᱛᱟᱦᱮᱸ ᱠᱟᱱᱟ᱾ ᱟᱪᱪᱷᱟ, ᱟᱪᱪᱷᱟ, ᱤᱧ ᱴᱷᱮᱱ, ᱤᱧ ᱴᱷᱮᱱ᱾ ᱦᱳᱭ, ᱠᱟᱛᱷᱟ ᱫᱚ ᱜᱚᱲᱚᱢ ᱵᱟᱹᱦᱩ ᱴᱷᱮᱱ ᱛᱟᱦᱮᱸ ᱠᱟᱱᱟ᱾ ᱢᱟᱥᱮ ᱟᱹᱲᱛᱤ ᱜᱚᱫ ᱢᱮ᱾ ᱮ, ᱜᱚᱲᱚᱢ ᱵᱟᱹᱦᱩ, ᱦᱮᱸ᱾ ᱚᱠᱟ ᱠᱚᱨᱮ ᱠᱟᱹᱢᱤ ᱠᱚᱵᱤᱱ ᱪᱟᱞᱟᱜ ᱠᱟᱱᱟ? ᱠᱟᱹᱢᱤ ᱠᱚᱫᱚ ᱚᱱᱮ ᱵᱟᱡᱟᱨ, ᱠᱟᱹᱢᱤᱭᱮᱱᱟ᱾ ᱵᱟᱡᱟᱨ ᱠᱚᱜᱮᱞᱤᱧ ᱪᱟᱞᱟᱜ ᱠᱟᱱ ᱛᱟᱦᱮᱸᱫ, ᱟᱹᱛᱩ ᱠᱚᱨᱮ ᱫᱚ ᱚᱠᱟ ᱨᱮᱦᱚᱸ ᱵᱟᱹᱞᱤᱧ ᱪᱟᱞᱟᱣ᱾ ᱚ, ᱵᱟᱡᱟᱨ ᱥᱮᱱ ᱚᱱᱟ ᱰᱷᱟᱹᱞᱟᱹᱭ ᱠᱟᱹᱢᱤ ᱵᱤᱱ ᱪᱟᱞᱟᱜ ᱛᱟᱦᱮᱱ ᱵᱟ? ᱰᱷᱟᱹᱞᱟᱹᱭ ᱠᱟᱹᱢᱤ ᱫᱚ ᱵᱟᱝᱟ, ᱦᱮᱲᱦᱮᱫ ᱠᱟᱹᱢᱤ ᱜᱮ᱾ ᱚ, ᱦᱮᱲᱦᱮᱫ ᱠᱟᱹᱢᱤ ᱜᱮ᱾ ᱦᱳᱭ᱾ ᱤᱧ ᱦᱚᱸ ᱚᱱᱟ ᱦᱮᱲᱦᱮᱫ ᱠᱟᱹᱢᱤ ᱞᱟᱹᱜᱤᱫ ᱜᱤᱧ ᱦᱮᱡ ᱟᱠᱟᱱᱟ᱾ ᱟᱫᱚ ᱦᱩᱱᱟᱹᱝ ᱮᱢ ᱪᱟᱞᱟᱜᱼᱟ, ᱟᱫᱚ ᱢᱩᱞᱤᱭᱟᱹᱧ ᱯᱟᱱᱛᱮᱭᱮᱫ ᱠᱚᱣᱟ᱾ ᱛᱤᱱᱟᱹᱜ? ᱚ, ᱡᱟᱦᱟᱸ ᱜᱮ ᱵᱟᱨ ᱯᱮ ᱦᱚᱲ, ᱢᱚᱬᱮ ᱦᱚᱲ ᱜᱟᱱ ᱡᱟᱦᱟᱸ ᱜᱮ, ᱟᱫᱚ ᱠᱟᱹᱢᱤ ᱪᱟᱵᱟᱜ ᱫᱚᱨᱠᱟᱨ ᱟᱨ᱾ ᱤᱧ ᱦᱚᱧ ᱪᱟᱞᱟᱜᱼᱟ᱾ ᱟᱭᱟ, ᱟᱢᱮᱢ ᱪᱟᱞᱟᱜ ᱞᱟᱹᱜᱤᱫ? ᱦᱮᱸ, ᱤᱧ ᱦᱚᱧ ᱪᱟᱞᱟᱜᱼᱟ᱾ ᱢᱩᱡᱽᱨᱤ ᱛᱤᱱᱟᱹᱜ ᱮᱢ ᱮᱢᱚᱜᱼᱟ ᱞᱟᱹᱭ? ᱭᱟ, ᱢᱩᱡᱽᱨᱤ ᱢᱟ ᱟᱨ ᱪᱮᱫ ᱤᱧ ᱞᱟᱹᱭᱟ? ᱦᱮᱸ᱾ ᱚᱱᱠᱟ ᱢᱟ ᱴᱚᱞᱟ ᱨᱮᱱ ᱠᱚᱢᱟ 150 ᱠᱟᱛᱮᱱ ᱜᱮᱵᱚ ᱮᱢᱟ ᱠᱚ ᱠᱟᱱᱟ᱾ ᱟᱪᱪᱷᱟ, 150 ᱴᱟᱠᱟ᱾ 150 ᱴᱟᱠᱟ᱾ ᱟᱨ ᱡᱩᱫᱤ ᱵᱟᱦᱨᱮ ᱠᱷᱚᱱ ᱠᱚ ᱦᱤᱡᱩᱜ ᱠᱟᱱᱟ, ᱦᱮᱸ᱾ ᱚᱠᱟᱨᱮ 180, 200 ᱴᱟᱠᱟ ᱵᱚ ᱮᱢᱟ ᱠᱚ ᱠᱟᱱᱟ᱾ ᱟᱫᱚ ᱴᱚᱞᱟ ᱦᱤᱥᱟᱹᱵ ᱛᱮᱜᱮ ᱴᱚᱞᱟ ᱦᱤᱥᱟᱹᱵ 300᱾ ᱴᱚᱞᱟ ᱦᱤᱥᱟᱹᱵ᱾ ᱴᱚᱞᱟ ᱦᱤᱥᱟᱹᱵ 300᱾ ᱦᱳᱭ, ᱵᱟᱨ ᱦᱚᱲ ᱨᱮ? ᱵᱟᱝᱟ, ᱵᱟᱨ ᱦᱚᱲ ᱨᱮ, ᱢᱤᱫ ᱦᱚᱲ 300᱾ ᱢᱤᱫ ᱦᱚᱲ ᱜᱮ 300? ᱦᱳᱭ, ᱵᱟᱝ ᱜᱟᱱᱚᱜᱼᱟ᱾ ᱮᱠ ᱱᱚᱢᱵᱚᱨ ᱠᱟᱹᱢᱤ᱾ ᱮᱠ ᱱᱚᱢᱵᱚᱨ ᱠᱟᱹᱢᱤ ᱥᱮ? ᱦᱮᱸ, ᱮᱠ ᱱᱚᱢᱵᱚᱨ ᱠᱟᱹᱢᱤ᱾ ᱵᱟᱹᱞᱤᱧ ᱡᱤᱨᱟᱹᱜᱼᱟ᱾ ᱵᱟᱹᱞᱤᱧ ᱡᱤᱨᱟᱹᱜᱼᱟ, ᱦᱟᱸᱰᱮ ᱜᱮ ᱵᱟᱹᱫᱽ ᱨᱮᱜᱮ ᱞᱤᱧ ᱡᱚᱢᱟ᱾ ᱵᱟᱝ ᱜᱮ, ᱚᱱᱠᱟ ᱫᱚ ᱵᱟᱭ ᱜᱟᱱᱚᱜ ᱠᱟᱱᱟ ᱭᱟ᱾ ᱯᱩᱨᱟᱹ ᱴᱷᱤᱠᱟᱹ, ᱴᱷᱤᱠᱟᱹ ᱞᱮᱠᱟ᱾ ᱦᱳᱭ᱾ ᱡᱚᱛᱚ ᱦᱚᱲ ᱠᱚ ᱤᱫᱤᱭᱮᱜᱼᱟ 150 ᱴᱟᱠᱟ᱾ ᱦᱮᱸ᱾ ᱟᱹᱵᱤᱱ ᱡᱩᱫᱤ 300 ᱠᱟᱛᱮ ᱞᱤᱧ ᱮᱢᱟ ᱟᱹᱵᱤᱱᱟ ᱵᱟᱱᱟ ᱦᱚᱲ᱾ ᱟᱪᱪᱷᱟ, ᱢᱤᱫᱴᱟᱝ ᱵᱚᱱ ᱠᱟᱹᱢᱤᱭᱟ, ᱯᱷᱟᱭᱱᱟᱞ᱾ ᱱᱤᱭᱟᱹ ᱠᱟᱛᱷᱟ ᱫᱚ ᱯᱷᱟᱭᱱᱟᱞ, ᱦᱮᱸ᱾ ᱟᱢ ᱛᱤᱱᱟᱹᱜ ᱛᱟᱢ ᱵᱟᱹᱫᱽ ᱞᱟᱹᱭ ᱢᱮ᱾ ᱭᱟ, ᱢᱤᱫᱴᱟᱝ ᱜᱮ ᱛᱤᱧᱟ᱾ ᱢᱤᱫᱴᱟᱝ ᱜᱮ? ᱢᱤᱫᱴᱟᱝ ᱜᱮ᱾ ᱛᱤᱱᱟᱹᱜ ᱜᱟᱱ ᱦᱩᱭᱩᱜᱼᱟ? ᱛᱤᱱᱟᱹᱜ ᱜᱟᱱ ᱦᱩᱭᱩᱜᱼᱟ? ᱛᱤᱱᱟᱹᱜ? ᱢᱤᱱᱤᱢᱟᱢ ᱯᱮ ᱦᱚᱲ ᱜᱟᱱ ᱡᱩᱫᱤ ᱪᱷᱩᱴᱟᱹᱜ ᱟᱠᱚ, ᱦᱮᱸ᱾ ᱥᱮᱛᱟᱜ ᱠᱷᱚᱱᱟᱜ ᱟᱹᱭᱩᱵ ᱫᱷᱟᱹᱵᱤᱡ, ᱦᱮᱸ᱾ ᱢᱟᱱᱮ ᱪᱮᱫ ᱞᱮᱠᱟᱧ ᱞᱟᱹᱭᱟ, ᱢᱩᱞᱤᱭᱟᱹ ᱚᱰᱚᱠᱚᱜ ᱢᱟᱲᱟᱝ ᱨᱮᱠᱚ ᱪᱷᱩᱴᱟᱹᱜᱼᱟ ᱟᱨ ᱢᱩᱞᱤᱭᱟᱹ ᱵᱟᱹᱜᱤ ᱢᱟᱲᱟᱝ ᱛᱟᱭᱱᱚᱢ ᱠᱚ ᱵᱷᱟᱜᱟᱜᱼᱟ᱾ ᱟᱪᱪᱷᱟ᱾ ᱮᱱᱠᱷᱟᱱ ᱢᱤᱫ ᱫᱤᱱ ᱦᱩᱭᱩᱜᱼᱟ᱾ ᱢᱤᱫ ᱫᱤᱱ ᱛᱚ? ᱢᱤᱫ ᱫᱤᱱ ᱦᱩᱭᱩᱜᱼᱟ᱾ ᱫᱮ, ᱫᱮ, ᱯᱚᱠᱟᱣ ᱢᱮ ᱫᱮ᱾ ᱭᱟ, ᱵᱟᱨ ᱦᱚᱲ ᱫᱚ 1000 ᱴᱟᱠᱟ᱾ ᱵᱟᱝᱟ, ᱯᱮ ᱦᱚᱲ, ᱯᱮ ᱦᱚᱲ᱾ ᱟᱞᱮ ᱢᱟᱹᱭᱤᱧ ᱤᱫᱤ ᱛᱚᱨᱟᱭ᱾ ᱟᱨ ᱵᱤᱴᱤ ᱦᱮᱱᱟᱭ ᱜᱮᱭᱟ ᱥᱮ? ᱢᱮᱱᱟᱭ ᱜᱮᱭᱟ᱾ ᱵᱤᱴᱤ ᱞᱟᱝ ᱤᱫᱤ ᱛᱚᱨᱟᱭᱟ, ᱯᱮ ᱦᱚᱲ, ᱦᱮᱸ? ᱭᱟ, ᱩᱱᱤ ᱫᱚ ᱦᱳᱥᱴᱮᱞ ᱫᱚ ᱵᱟᱭ ᱪᱟᱞᱟᱣ ᱠᱟᱱᱟ? ᱵᱟᱭ ᱪᱟᱞᱟᱣ ᱠᱟᱱᱟ᱾ 300, 300, 300, 300, 300᱾ ᱛᱤᱱᱟᱹᱜ? 900 ᱴᱟᱠᱟ? 900? ᱟᱨ 100 ᱟᱞᱮ ᱦᱟᱸᱜ ᱞᱮ ᱡᱚᱢᱟ ᱵᱟᱹᱫᱽ ᱨᱮᱜᱮ, ᱚᱱᱟ ᱵᱟᱠᱷᱨᱟ 900᱾ 1000 ᱴᱟᱠᱟ ᱫᱮ᱾ 1000 ᱤᱧ ᱮᱢᱟᱦᱟᱢ ᱠᱷᱟᱱ ᱫᱚ ᱯᱩᱨᱟᱹ ᱠᱟᱹᱢᱤ ᱠᱚᱢᱯᱞᱤᱴ᱾ ᱯᱩᱨᱟᱹᱧ ᱪᱟᱵᱟᱭᱟ ᱚᱱᱟ ᱜᱷᱟᱥ ᱠᱚ᱾ ᱧᱮᱞ ᱯᱮ, ᱫᱷᱚᱨᱚ ᱜᱚᱲᱚᱢ ᱛᱟᱞᱟᱝ᱾ ᱦᱮᱸ᱾ ᱡᱮᱢᱚᱱ ᱦᱟᱱᱛᱮ ᱱᱟᱛᱮ ᱠᱟᱛᱷᱟ ᱟᱞᱚ ᱵᱟᱝᱟ, ᱪᱟᱞᱟᱜ᱾ ᱠᱟᱛᱷᱟ ᱵᱟᱝ ᱪᱟᱵᱟᱜᱼᱟ᱾ ᱟᱨ ᱚᱱᱟ ᱜᱷᱟᱥ ᱠᱚ ᱯᱩᱨᱟᱹ ᱞᱚᱥᱚᱫ ᱠᱚ ᱞᱚᱥᱚᱫ ᱤᱧ ᱛᱟᱲᱟᱣ ᱩᱴᱠᱟᱹᱣ ᱱᱩᱭ ᱵᱟᱭ ᱫᱟᱲᱮᱭᱟᱜ ᱨᱮᱦᱚᱸ ᱟᱹᱞᱤᱧᱟᱜ ᱵᱟᱨ ᱦᱚᱲ ᱢᱮᱱᱟᱜ ᱞᱤᱧᱟ, ᱵᱤᱴᱤ ᱛᱟᱹᱞᱤᱧ, ᱟᱹᱞᱤᱧ ᱦᱟᱸᱜ ᱞᱤᱧ ᱤᱭᱟᱹ᱾ ᱟᱨ ᱱᱩᱠᱤᱱ ᱵᱟᱹᱠᱤᱱ ᱫᱟᱲᱮᱭᱟᱜ ᱠᱷᱟᱱ ᱤᱧ ᱢᱤᱱᱟᱹᱧ᱾ ᱟᱪᱪᱷᱟ, ᱟᱢ ᱵᱟᱢ ᱫᱟᱲᱮᱭᱟᱜ ᱠᱷᱟᱱ ᱟᱹᱠᱤᱱ ᱢᱮᱱᱟᱜ ᱠᱤᱱᱟ, ᱟᱹᱠᱤᱱ ᱵᱟᱹᱠᱤᱱ ᱫᱟᱲᱮᱭᱟᱜ ᱠᱷᱟᱱ ᱤᱧ ᱢᱤᱱᱟᱹᱧᱟ᱾ ᱭᱟ, ᱱᱚᱝᱠᱟᱱ ᱢᱩᱞᱤᱭᱟᱹ ᱜᱮ ᱤᱧ ᱠᱷᱚᱡᱚᱜ ᱠᱟᱱ ᱛᱟᱦᱮᱸᱫ᱾ ᱱᱚᱝᱠᱟᱱ ᱢᱩᱞᱤᱭᱟᱹ ᱜᱤᱧ ᱠᱷᱚᱡᱚᱜ ᱡᱟᱦᱟᱸᱭ ᱵᱟᱭ ᱫᱟᱲᱮᱭᱟᱜ ᱠᱷᱟᱱ ᱟᱨ ᱢᱤᱫ ᱦᱚᱲ ᱛᱚ ᱫᱟᱲᱮ ᱫᱚᱨᱠᱟᱨ᱾ ᱟᱪᱪᱷᱟ, ᱴᱷᱤᱠ ᱜᱮᱭᱟ᱾ ᱢᱟᱥᱮ, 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 ᱚᱱᱠᱟ ᱯᱚᱠᱮᱴ ᱨᱮᱢᱟ ᱛᱟᱞᱟᱝ ᱵᱟᱹᱧ ᱟᱹᱜᱩ ᱟᱠᱟᱫᱼᱟ᱾ ᱯᱷᱳᱱ ᱯᱮᱢ ᱠᱷᱩᱞᱟᱹᱣ ᱟᱠᱟᱫᱼᱟ? ᱯᱷᱳᱱ ᱯᱮ? ᱪᱮᱫᱟᱜ ᱵᱟᱝᱟ? ᱱᱮᱛᱟᱨ ᱫᱚ ᱡᱚᱛᱚ ᱦᱚᱲ ᱠᱚ ᱵᱮᱵᱷᱟᱨᱮᱫ ᱫᱚ᱾ ᱟᱪᱪᱷᱟ, ᱟᱪᱪᱷᱟ᱾ ᱦᱮᱸ, ᱱᱚᱜᱼᱚᱭ 15 ᱫᱤᱱ ᱦᱩᱭᱱᱟ, ᱟᱵᱚ ᱨᱩᱵᱤᱧ ᱠᱷᱩᱞᱟᱹᱣ ᱦᱚᱪᱚ ᱞᱮᱫᱮ᱾ ᱨᱩᱵᱤᱢ ᱠᱷᱩᱞᱟᱹᱣ ᱦᱚᱪᱚ ᱞᱮᱫᱮᱭᱟ? ᱚ, ᱩᱱᱤ ᱰᱟᱭᱨᱮᱠᱴ ᱮᱠᱟᱣᱩᱱᱴ ᱨᱮ ᱵᱚᱞᱚᱱᱟ ᱤᱧᱟᱹᱜ᱾ ᱦᱳᱭ, ᱮᱠᱟᱣᱩᱱᱴ ᱨᱮᱜᱮ᱾ ᱭᱟ, ᱯᱷᱳᱱ ᱯᱮ ᱫᱚ ᱟᱢ ᱦᱚᱸ ᱯᱷᱳᱱ᱾ ᱭᱟ, ᱯᱷᱳᱱ ᱯᱮ ᱫᱚ ᱮᱠᱟᱣᱩᱱᱴ ᱨᱮᱜᱮ ᱟᱢ ᱦᱚᱸ ᱯᱷᱳᱱ ᱯᱮ ᱛᱚ ᱵᱟᱝ? ᱦᱳᱭ, ᱦᱳᱭ, ᱦᱳᱭ᱾ ᱢᱟ, ᱱᱚᱰᱮ ᱥᱠᱮᱱ ᱢᱟᱢᱟ, ᱚᱠᱟ ᱞᱮᱠᱟ ᱵᱤᱱ ᱟᱢ ᱫᱚ ᱵᱟᱢ ᱵᱟᱲᱟᱭᱟ ᱱᱚᱣᱟ ᱠᱚᱫᱚ᱾ ᱱᱚᱣᱟ ᱥᱠᱮᱱ ᱢᱮ ᱱᱚᱰᱮ᱾ ᱪᱟᱞᱮ, ᱦᱩᱭᱱᱟ᱾ ᱟᱨ ᱤᱧᱟᱹᱜ ᱧᱩᱛᱩᱢ ᱚᱰᱚᱠ ᱠᱟᱜᱼᱟ, ᱧᱮᱞ ᱢᱮ᱾ ᱦᱟᱯᱮ, ᱦᱟᱯᱮ᱾ ᱦᱚᱸ, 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 ᱦᱚᱸ᱾ ᱚᱰᱚᱠ ᱟᱠᱟᱱᱟ ᱥᱮ? ᱦᱚᱸ, ᱦᱳᱭ, ᱦᱚᱸ᱾ ᱦᱳᱭ, ᱱᱚᱜᱼᱚᱭ, ᱱᱚᱜᱼᱚᱭ᱾ ᱱᱚᱜᱼᱚᱭ ᱫᱷᱚᱨᱚᱢ ᱢᱩᱨᱢᱩ, ᱫᱷᱚᱨᱚᱢ ᱢᱩᱨᱢᱩ᱾ ᱫᱷᱚᱨᱚᱢ ᱢᱩᱨᱢᱩ᱾ ᱦᱳᱭ᱾ ᱴᱷᱤᱠ ᱜᱮᱭᱟ, 1000 ᱤᱧ ᱥᱮᱱᱰ ᱮᱫᱟ ᱛᱚᱵᱮ᱾ ᱦᱚᱸ᱾ ᱧᱮᱞ ᱢᱮ, ᱢᱮᱥᱮᱡᱽ ᱪᱟᱞᱟᱜ ᱠᱟᱱᱟ᱾ ᱦᱟᱯᱮ, ᱦᱟᱯᱮ᱾ ᱱᱚᱰᱮ ᱯᱨᱚᱥᱮᱥᱤᱝ ᱚᱜ ᱠᱟᱱᱟ ᱭᱟ᱾ ᱦᱮᱸ, ᱦᱮᱡ ᱮᱱᱟ, ᱦᱮᱡ ᱮᱱᱟ᱾ ᱦᱳᱭ, ᱦᱳᱭ᱾ ᱦᱮᱡ ᱮᱱᱟ᱾ ᱦᱮᱡ ᱮᱱᱟ ᱥᱮ? ᱦᱮᱸ᱾ ᱦᱮᱸ, ᱴᱷᱤᱠ ᱜᱮᱭᱟ᱾ ᱪᱚᱞᱚ, ᱱᱤᱛ ᱜᱮ ᱪᱚᱞᱚ᱾ ᱢᱟ, ᱢᱟ, ᱦᱮᱸ᱾ ᱱᱤᱛ ᱜᱮ᱾ ᱟᱯᱮ ᱪᱮᱫ ᱞᱮᱠᱟ ᱨᱮ ᱢᱤᱫ ᱫᱤᱱ ᱨᱮᱯᱮ ᱪᱟᱵᱟᱭᱟ? ᱡᱩᱫᱤ ᱢᱤᱫ ᱫᱤᱱ ᱨᱮ ᱵᱟᱯᱮ ᱪᱟᱵᱟᱭᱟ, ᱵᱟᱲᱟᱭ ᱞᱟᱹᱜᱤᱫ ᱵᱚ᱾ ᱯᱩᱭᱥᱟᱹ ᱵᱷᱮᱡᱟ ᱦᱩᱭ ᱠᱮᱫ᱾ ᱢᱤᱫ ᱫᱤᱱ ᱨᱮ ᱡᱩᱫᱤ ᱵᱟᱯᱮ ᱪᱟᱵᱟᱭᱟ, ᱵᱟᱨᱥᱤᱧ ᱛᱮ ᱨᱮᱦᱚᱸ ᱪᱟᱵᱟ ᱦᱩᱭ ᱦᱩᱭᱩᱜᱼᱟ᱾ ᱪᱮᱫᱟᱜ ᱥᱮ ᱴᱷᱤᱠᱟᱹᱧ ᱮᱢ ᱟᱠᱟᱫᱼᱟ᱾ ᱵᱟᱝᱟ, ᱱᱚᱣᱟ ᱫᱚ ᱢᱤᱫ ᱫᱤᱱ ᱨᱮᱜᱮ ᱞᱮ ᱤᱧ ᱫᱚ ᱴᱷᱤᱠᱟᱹᱧ ᱮᱢ ᱟᱠᱟᱫᱼᱟ᱾ ᱴᱷᱤᱠ ᱜᱮᱭᱟ, ᱪᱟᱵᱟ ᱞᱮᱠᱷᱟᱱ ᱦᱩᱭᱱᱟ᱾ ᱴᱷᱤᱠ ᱜᱮᱭᱟ, ᱜᱚᱲᱚᱢ ᱢᱟ᱾ ᱟᱯᱮ ᱢᱤᱫ ᱦᱚᱲ ᱯᱮ ᱪᱟᱞᱟᱜᱼᱟ, ᱵᱟᱨ ᱦᱚᱲ ᱯᱮ ᱪᱟᱞᱟᱜᱼᱟ, ᱯᱮ ᱦᱚᱲ ᱯᱮ ᱪᱟᱞᱟᱜᱼᱟ, ᱤᱧᱟᱹᱜ ᱫᱚ ᱪᱮᱫ ᱯᱷᱚᱨᱚᱠ ᱵᱟᱝ᱾ ᱤᱧ ᱫᱚ ᱵᱟᱹᱫᱽ ᱥᱟᱯᱷᱟᱭᱮᱱ ᱠᱷᱟᱱ ᱜᱮ ᱦᱩᱭᱱᱟ᱾ ᱵᱟᱹᱫᱽ ᱮᱢ ᱧᱮᱞ ᱟᱠᱟᱫᱼᱟ? ᱦᱮᱸ᱾ ᱦᱟᱱᱟ ᱢᱩᱨᱩᱫ ᱜᱷᱩᱴᱩ᱾ ᱢᱩᱨᱩᱫ ᱜᱷᱩᱴᱩ ᱵᱟᱹᱫᱽ᱾ ᱢᱩᱨᱩᱫ ᱜᱷᱩᱴᱩ ᱵᱟᱹᱫᱽ᱾ ᱴᱷᱤᱠ ᱜᱮᱭᱟ᱾ ᱦᱮᱸ ᱥᱮ? ᱢᱟ ᱛᱟᱞᱟᱝ, ᱦᱮᱸ? ᱦᱮᱸ᱾ ᱤᱧ ᱫᱚ ᱟᱨ ᱮᱴᱟᱜ ᱠᱟᱹᱢᱤ ᱠᱚᱧ ᱧᱮᱞᱟ ᱥᱮ? ᱱᱚᱜᱼᱚᱭ ᱢᱤᱫᱴᱟᱝ ᱠᱟᱛᱷᱟ᱾ ᱫᱷᱤᱱᱟᱹᱝ ᱦᱟᱸᱜ᱾ ᱫᱷᱤᱱᱟᱹᱝ? ᱟᱹᱭᱩᱵ ᱵᱮᱲᱟ᱾ ᱟᱹᱭᱩᱵ ᱵᱮᱲᱟ? ᱡᱤᱞ ᱠᱟᱹᱴᱤᱡ ᱮᱢ ᱟᱹᱜᱩ ᱞᱮᱠᱷᱟᱱ ᱜᱟᱱ ᱠᱚᱜᱼᱟ᱾ ᱮᱯᱮᱭᱟ, ᱢᱩᱞᱤᱭᱟᱹ ᱵᱟᱠᱚ ᱧᱟᱢᱚᱜ ᱠᱟᱱᱟ, ᱱᱩᱠᱩᱧ ᱧᱟᱢ ᱟᱠᱟᱫ ᱠᱚᱣᱟ᱾ ᱦᱚᱸ, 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 ᱴᱷᱤᱠ, ᱴᱷᱤᱠ᱾ ᱦᱩᱭᱱᱟ? ᱴᱷᱤᱠ, ᱤᱧ ᱨᱟᱡᱤ, ᱤᱧ ᱨᱟᱡᱤ᱾ ᱴᱷᱤᱠ ᱜᱮᱭᱟ ᱛᱚ? ᱦᱚᱸ, ᱦᱚᱸ, ᱦᱚᱸ᱾ ᱦᱚᱸ, ᱢᱟ ᱛᱚᱵᱮ᱾ ᱫᱷᱤᱱᱟᱹᱝ ᱟᱯᱮ ᱠᱟᱹᱢᱤ ᱠᱷᱚᱱ ᱦᱤᱡᱩᱜ ᱯᱮ᱾ ᱤᱥᱤᱱ ᱵᱚᱨᱟᱛ ᱠᱟᱜ ᱢᱮ᱾ ᱡᱤᱞ ᱩᱛᱩ ᱯᱟᱛᱲᱟ ᱫᱟᱠᱟᱭᱟ᱾ ᱯᱩᱨᱟᱹ ᱠᱟᱴᱟ ᱪᱮᱛᱟᱱ ᱠᱟᱴᱟ ᱞᱟᱫᱮ ᱠᱟᱛᱮᱱ ᱯᱮ ᱡᱚᱢᱟ᱾ ᱠᱟᱹᱢᱤ ᱪᱮᱠᱤᱝ ᱫᱚ ᱚᱱᱟ ᱛᱟᱨᱟᱥᱤᱧ ᱛᱟᱨᱟᱥᱤᱧ ᱪᱟᱞᱟᱜ ᱢᱮ᱾ ᱴᱷᱤᱠ ᱜᱮᱭᱟ, ᱠᱟᱹᱢᱤ ᱪᱮᱠᱤᱝ ᱛᱟᱨᱟᱥᱤᱧ ᱪᱟᱞᱟᱜᱼᱟ᱾ ᱟᱫᱚ ᱪᱮᱫ ᱡᱤᱞ ᱟᱨ ᱫᱟᱠᱟ ᱜᱮᱥᱮ᱾ ᱟᱫᱚ? ᱟᱫᱚ ᱪᱮᱫ ᱠᱚ ᱧᱟᱢᱚᱜ ᱠᱷᱟᱱ? ᱧᱟᱢᱚᱜᱼᱟ ᱡᱚᱛᱚ ᱦᱟᱸᱜ, ᱤᱧ ᱯᱷᱳᱱ ᱛᱤᱧ ᱞᱟᱹᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ᱾ ᱵᱩᱡᱷᱟᱹᱣ ᱫᱟᱲᱮᱭᱟᱜ ᱠᱟᱹᱱᱟᱹᱧ ᱜᱚᱲᱚᱢ ᱵᱟᱹᱦᱩᱣᱟᱜ ᱠᱟᱛᱷᱟ, ᱦᱟᱺᱰᱤ ᱠᱟᱛᱷᱟ ᱨᱚᱲ ᱠᱟᱱᱟ᱾ ᱦᱳᱭ, ᱦᱳᱭ, ᱚᱱᱟᱜᱮ᱾ ᱪᱮᱫ ᱦᱚᱸ ᱵᱟᱝ ᱠᱟᱱᱟ, ᱤᱧ ᱢᱮᱱᱟᱹᱧᱟ᱾ ᱴᱷᱤᱠ ᱜᱮᱭᱟ, ᱢᱟ, ᱦᱮᱸ᱾ ᱦᱮᱸ᱾ ᱢᱟ ᱛᱚᱵᱮ᱾ ᱮ ᱫᱟᱫᱟ, ᱞᱚᱜᱚᱱ ᱢᱮ, ᱵᱤᱴᱤ ᱧᱮᱞᱮ ᱱᱚᱝᱠᱟ᱾ ᱩᱱᱤ ᱚᱲᱟᱜ ᱥᱮᱫ ᱨᱮᱜᱮ ᱛᱟᱦᱮᱸ᱾ ᱯᱩᱭᱥᱟᱹ ᱦᱮᱡ ᱵᱷᱚᱨᱟ ᱛᱟᱢᱟ ᱥᱮ, ᱱᱤᱛ ᱠᱟᱹᱢᱤ ᱛᱮ ᱦᱩᱭᱩᱜᱼᱟ᱾ ᱪᱚᱞᱚ, ᱪᱚᱞᱚ᱾ ᱫᱮᱞᱟ, ᱫᱮᱞᱟ᱾ ᱮ ᱫᱟ᱾ ᱦᱮᱸ? ᱩᱠᱩᱨᱭᱟ ᱱᱚᱝᱠᱟ ᱤᱭᱟᱹ, ᱱᱚᱣᱟ ᱫᱚ ᱢᱩᱨᱩᱫ ᱜᱷᱩᱴᱩ ᱥᱮ ᱚᱠᱟ ᱥᱮᱱ ᱪᱚᱢ ᱞᱟᱹᱭ ᱢᱩᱨᱩᱫ ᱜᱷᱩᱴᱩ ᱵᱟ, ᱢᱩᱨᱩᱫ ᱜᱷᱩᱴᱩ᱾ ᱦᱮᱸ? ᱦᱚᱨ ᱜᱮ ᱵᱟᱹᱵᱤᱱ ᱧᱟᱢᱮᱜᱼᱟ ᱟᱹᱵᱤᱱ ᱢᱟ᱾ ᱮᱱᱟᱝ ᱨᱮ ᱢᱟᱲᱟᱝ ᱥᱮᱱ ᱥᱮᱱᱚᱜ ᱤᱧ ᱢᱮᱱ ᱠᱟᱜ ᱵᱤᱱᱟ, ᱦᱚᱨ ᱜᱮ ᱵᱟᱹᱵᱤᱱ ᱧᱟᱢᱮᱜᱼᱟ᱾ ᱢᱩᱨᱩᱫ ᱫᱟᱨᱮ ᱫᱚ ᱩᱠᱩᱨᱤᱡ ᱢᱟᱥᱮ? ᱢᱩᱨᱩᱫ ᱫᱟᱨᱮ ᱢᱟ ᱦᱟᱱᱟ ᱦᱟᱱᱟ᱾ ᱦᱳᱭ᱾ ᱟᱫᱚ ᱢᱩᱨᱩᱫ ᱫᱟᱨᱮ ᱟᱹᱣᱨᱤ ᱵᱚᱱ ᱯᱟᱨᱚᱢᱟ᱾ ᱢᱩᱨᱩᱫ ᱜᱷᱩᱴᱩ ᱢᱮᱱᱫᱚ ᱢᱩᱨᱩᱫ ᱫᱟᱨᱮ ᱥᱩᱨ ᱨᱮᱜᱮ ᱡᱟᱦᱟᱸ ᱜᱷᱩᱴᱩ ᱛᱟᱦᱮᱱᱟ ᱚᱱᱟ ᱥᱮ? ᱵᱟᱝᱟ, ᱱᱚᱛᱮ ᱫᱚ ᱪᱚ ᱢᱟᱲᱟᱝ ᱫᱚ ᱟᱹᱞᱤᱧ ᱫᱚ ᱵᱟᱹᱞᱤᱧ ᱧᱮᱞ ᱟᱠᱟᱫ᱾ ᱟᱹᱵᱤᱱ ᱫᱚ ᱪᱮᱫ ᱱᱚᱣᱟ ᱨᱚᱦᱚᱲ ᱵᱟᱹᱫᱽ ᱨᱮᱵᱤᱱ ᱦᱮᱲᱦᱮᱫ ᱞᱟᱹᱜᱤᱫ ᱥᱮ ᱪᱮᱫ? ᱵᱟᱹᱫᱽ ᱜᱮ ᱟᱹᱣᱨᱤ ᱵᱤᱱ ᱥᱮᱴᱮᱨᱚᱜ᱾ ᱟᱫᱚ ᱮᱱᱛᱮ ᱤᱫᱤ ᱞᱤᱧ ᱢᱮ, ᱧᱮᱞ ᱟᱠᱟᱫ ᱞᱮ ᱥᱮᱞᱤᱧ ᱟᱹᱞᱤᱧ ᱫᱚ᱾ ᱧᱮᱞ᱾ ᱮ ᱜᱚ, ᱱᱚᱜᱼᱚᱭ ᱢᱩᱨᱩᱫ ᱫᱟᱨᱮ ᱢᱟᱵᱚ ᱥᱮᱴᱮᱨ ᱠᱮᱫ ᱫᱚ, ᱢᱩᱨᱩᱫ ᱜᱷᱩᱴᱩ᱾ ᱱᱚᱰᱮ ᱢᱟ ᱨᱚᱦᱚᱲ ᱜᱮ ᱧᱮᱞᱚᱜ ᱠᱟᱱ, ᱱᱚᱣᱟ ᱵᱟᱹᱫᱽ ᱨᱮᱫᱚ ᱚᱠᱟᱨᱮ ᱵᱚ ᱦᱮᱲᱦᱮᱫᱟ? ᱨᱚᱦᱚᱲ ᱵᱟᱹᱫᱽ ᱨᱮᱫᱚ ᱵᱟᱠᱚ ᱦᱮᱲᱦᱮᱫᱟ, ᱵᱩᱡᱷᱟᱹᱣ ᱥᱮ? ᱤᱧᱤᱧ ᱞᱟᱹᱭ ᱠᱮᱜᱼᱟ ᱯᱟᱨᱟ, ᱢᱩᱨᱩᱫ ᱫᱟᱨᱮ ᱦᱟᱱᱟ ᱯᱟᱥᱴᱟ ᱨᱮ ᱡᱟᱦᱟᱸ ᱵᱟᱹᱫᱽ ᱢᱮᱱᱟᱜᱼᱟ, ᱚᱱᱮ ᱡᱮ ᱩᱱᱟᱹᱜ ᱰᱷᱮᱨ ᱵᱟᱹᱫᱽ ᱵᱟᱹᱵᱤᱱ ᱧᱮᱞ ᱧᱟᱢᱮᱜᱼᱟ, ᱚᱱᱟ ᱵᱷᱤᱛᱤᱨ ᱠᱷᱚᱡ ᱚᱱᱟ ᱦᱟᱸᱜ ᱜᱚᱲᱚᱢ ᱛᱟᱠᱚᱣᱟᱜ ᱵᱟᱹᱫᱽ ᱫᱚ ᱤᱧᱤᱧ ᱵᱟᱲᱟᱭᱟ ᱚᱠᱟ ᱠᱟᱱᱟ᱾ ᱪᱚᱞᱚ, ᱚᱱᱛᱮ ᱵᱚᱱ ᱪᱟᱞᱟᱣ ᱞᱮᱱ ᱜᱮ᱾ ᱟᱢ ᱫᱚ ᱵᱟᱢ ᱵᱟᱲᱟᱭᱟ, ᱤᱧᱤᱧ ᱫᱮᱠᱷᱟᱣ ᱟᱵᱤᱱ ᱠᱟᱱᱟ ᱦᱟᱸᱜ᱾ ᱫᱮᱞᱟ, ᱫᱮᱞᱟ, ᱫᱮᱞᱟ᱾ ᱪᱚᱞᱚ, ᱪᱚᱞᱚ᱾ ᱫᱮᱞᱟ, ᱦᱤᱡᱩᱜ᱾ Oh, no, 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 no. Oh, no. ᱳ, ᱵᱟᱯ ᱨᱮ᱾ ᱪᱮᱫ ᱞᱟᱸᱜᱟ᱾ ᱵᱷᱟᱹᱜᱤ ᱵᱚ ᱪᱟᱵᱟ ᱟᱠᱟᱜᱼᱟ ᱠᱚ᱾ ᱪᱮᱞᱮ ᱤᱧᱤᱧ ᱞᱟᱹᱭᱟᱫ ᱵᱤᱱ ᱠᱷᱟᱹᱛᱤᱨ ᱛᱮ ᱥᱮ ᱞᱚᱜᱚᱱ ᱞᱚᱜᱚᱱ ᱯᱷᱩᱨᱛᱤ ᱧᱚᱜ, ᱚᱱᱟ ᱠᱷᱟᱹᱛᱤᱨ ᱪᱟᱵᱟᱭᱮᱱᱟ, ᱵᱩᱡᱷᱟᱹᱣ ᱥᱮ? ᱵᱟᱠᱷᱟᱡ ᱫᱚ ᱛᱮᱦᱮᱧ ᱨᱮ ᱵᱟᱝ ᱪᱟᱵᱟ ᱠᱚᱜᱼᱟ᱾ ᱱᱤᱛᱚᱜ ᱫᱚ ᱪᱚᱞᱚ ᱡᱤᱞ ᱫᱟᱠᱟ ᱠᱟᱹᱴᱤᱡ ᱵᱚᱱ ᱩᱢᱩᱜ ᱧᱚᱜ ᱞᱮᱜᱮ᱾ ᱮ ᱜᱚ, ᱥᱮ ᱪᱮᱫ? ᱯᱷᱳᱱ ᱵᱟᱠᱷᱟᱱ ᱯᱷᱳᱱᱟᱭ ᱢᱮᱥᱮ, ᱦᱟᱺᱰᱤ ᱠᱚᱭ ᱵᱚᱰᱚᱡ ᱦᱟᱛᱟᱲ ᱠᱟᱜᱼᱟ᱾ ᱦᱳᱭ, ᱯᱷᱳᱱᱟᱭ ᱠᱟᱱᱟ ᱦᱟᱸᱜ, ᱪᱚᱞᱚ, ᱪᱚᱞᱚ᱾ ᱦᱩᱭ ᱟᱠᱟᱱ ᱛᱟᱵᱚᱱᱟ ᱱᱤᱛᱚᱜ ᱫᱚ᱾ Oh no! Oh no! ᱭᱟ, ᱠᱟᱹᱢᱤ ᱫᱚᱯᱮ ᱪᱟᱵᱟ ᱜᱚᱫ ᱠᱮᱭᱟ? ᱮ ᱜᱚᱲᱚᱢ, ᱠᱟᱹᱢᱤ ᱠᱚ ᱪᱷᱤᱸᱰᱟᱹᱣ ᱠᱟᱛᱮᱱ, ᱵᱩᱡᱷᱟᱹᱣ? ᱠᱟᱹᱢᱤ ᱠᱚ ᱪᱷᱤᱸᱰᱟᱹᱣ ᱠᱟᱛᱮᱱ? ᱯᱩᱨᱟᱹ ᱞᱮ ᱦᱮᱡ ᱩᱛᱟᱹᱨ ᱮᱱᱟ, ᱯᱩᱨᱟᱹ ᱮᱠᱫᱚᱢ ᱯᱩᱨᱟᱹ ᱯᱷᱟᱨᱪᱟ ᱠᱟᱜ ᱛᱟᱢᱟᱞᱮ ᱵᱟᱹᱫᱽ᱾ ᱯᱩᱨᱟᱹ ᱵᱟᱹᱫᱽ ᱯᱷᱟᱨᱪᱟ? ᱜᱷᱟᱥ ᱯᱷᱟᱨᱪᱟ ᱜᱚᱲᱚᱢ, ᱯᱩᱨᱟᱹ᱾ ᱢᱤᱫᱴᱟᱝ ᱦᱚᱸ ᱵᱟᱢ ᱧᱟᱢᱟ ᱜᱷᱟᱥ᱾ ᱥᱚᱛᱚ ᱠᱟᱛᱷᱟ ᱵᱤᱱ ᱞᱟᱹᱭᱮᱜᱼᱟ ᱛᱚ? ᱮᱠᱫᱚᱢ ᱥᱟᱹᱨᱤ ᱠᱟᱛᱷᱟ᱾ ᱜᱷᱟᱥ ᱨᱮᱭᱟᱜ ᱨᱮᱦᱮᱫ᱾ ᱚ, ᱛᱟᱯᱚᱨᱮ ᱟᱯᱮ ᱫᱚ ᱱᱚᱛᱮ ᱠᱷᱚᱱ ᱛᱟᱦᱚᱞᱮ ᱦᱮᱲᱦᱮᱫ ᱦᱮᱲᱦᱮᱫ ᱛᱮᱯᱮ ᱪᱟᱞᱟᱣᱮᱱᱟ᱾ Oh no! ᱦᱟᱱᱟ ᱢᱩᱪᱟᱹᱫ ᱨᱮᱯᱮ ᱚᱰᱚᱠᱮᱱᱟ, ᱟᱲᱮ ᱟᱲᱮ ᱛᱮᱯᱮ ᱩᱴᱷᱟᱹᱣ ᱦᱮᱡ ᱮᱱᱟ᱾ ᱦᱳᱭ, ᱦᱳᱭ, ᱦᱳᱭ᱾ ᱯᱩᱨᱟᱹ ᱞᱮ ᱪᱷᱤᱸᱰᱟᱹᱣ ᱠᱟᱜᱼᱟ᱾ ᱦᱮᱸ ᱛᱚᱭᱟ᱾ ᱦᱮᱸ? ᱦᱮᱸ ᱛᱚᱭᱟ, ᱤᱧᱟᱹᱜ ᱵᱟᱹᱫᱽ ᱨᱮ ᱜᱷᱟᱥ ᱢᱟ ᱱᱚᱣᱟ ᱯᱮᱨᱮᱡ ᱟᱠᱟᱱ ᱜᱮᱭᱟ᱾ ᱜᱷᱟᱥ? ᱜᱷᱟᱥ ᱢᱟ ᱤᱧᱟᱹᱜ ᱵᱟᱹᱫᱽ ᱨᱮ ᱯᱮᱨᱮᱡ ᱟᱠᱟᱱ ᱜᱮᱭᱟ᱾ ᱚᱠᱟ ᱱᱚᱣᱟ ᱵᱟᱹᱫᱽ? ᱟᱨ ᱟᱯᱮ ᱫᱚ ᱪᱤᱠᱟᱹ ᱛᱮᱯᱮ ᱞᱟᱹᱭ ᱠᱮᱜᱼᱟ ᱫᱚ ᱵᱟᱝᱟ, ᱱᱚᱝᱠᱟ ᱛᱮ ᱦᱮᱲᱦᱮᱫ ᱦᱮᱲᱦᱮᱫ ᱛᱮᱯᱮ ᱪᱟᱞᱟᱣᱱᱟ ᱦᱟᱱᱟ? ᱱᱚᱣᱟ ᱵᱟᱹᱫᱽ, ᱱᱚᱣᱟ ᱵᱟᱹᱫᱽ᱾ ᱱᱚᱣᱟ ᱵᱟᱹᱫᱽ? ᱱᱚᱣᱟ ᱵᱟᱹᱫᱽ ᱵᱟ? ᱱᱚᱣᱟ ᱵᱟᱹᱫᱽ? ᱱᱚᱜᱼᱚᱭ ᱱᱚᱣᱟ ᱵᱟᱹᱫᱽ ᱜᱮ ᱟᱯᱮᱭᱟᱜ ᱫᱚ? ᱭᱟ, ᱱᱚᱣᱟ ᱫᱚ ᱟᱞᱮᱭᱟᱜ ᱵᱟᱹᱫᱽ ᱠᱟᱱᱟ᱾ ᱱᱚᱰᱮ ᱜᱮ ᱛᱚ ᱤᱧ ᱢᱟ ᱞᱟᱹᱭᱟᱫ ᱯᱮᱭᱟ, ᱢᱩᱨᱩᱫ ᱜᱷᱩᱴᱩ ᱵᱟᱹᱫᱽ ᱨᱮ ᱦᱮᱲᱦᱮᱫ ᱪᱟᱵᱟ ᱠᱟᱜ ᱛᱤᱧ ᱯᱮ᱾ ᱟᱨ ᱟᱯᱮ ᱫᱚ ᱚᱠᱟ ᱢᱩᱨᱩᱫ ᱜᱷᱩᱴᱩ ᱨᱮᱭᱟᱜ ᱯᱮ ᱪᱟᱵᱟ ᱠᱟᱜᱼᱟ? ᱦᱟᱱᱟ, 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 ᱦᱟᱱᱟ᱾ ᱦᱟᱱᱟ? ᱭᱟ, ᱟᱞᱮ ᱟᱢᱟᱢ ᱞᱟᱹᱭ ᱠᱮᱜᱼᱟ ᱢᱩᱨᱩᱫ ᱜᱷᱩᱴᱩ ᱵᱟᱹᱫᱽ᱾ ᱭᱟ, ᱢᱩᱨᱩᱫ ᱟᱞᱮ ᱜᱷᱩᱴᱩ ᱫᱚ ᱢᱩᱨᱩᱫ ᱱᱚᱣᱟ ᱜᱷᱩᱴᱩ, ᱤᱧᱟᱹᱜ ᱵᱷᱟᱜᱽ ᱫᱚ᱾ ᱢᱩᱨᱩᱫ ᱜᱷᱩᱴᱩ ᱵᱟᱹᱫᱽ, ᱦᱟᱱᱮ ᱦᱟᱱᱟ ᱵᱟᱹᱫᱽ ᱨᱮ ᱦᱮᱲᱦᱮᱫ ᱪᱟᱵᱟ ᱠᱟᱛᱮ ᱱᱤᱛ ᱯᱟᱨᱟ ᱞᱮ ᱦᱤᱡᱩᱜ ᱠᱟᱱᱟ᱾ Oh no! ᱪᱟᱵᱟ ᱦᱚᱴᱚ ᱠᱟᱜᱼᱟ ᱞᱮ᱾ ᱭᱟ, ᱛᱚᱵᱮ ᱚᱱᱟ ᱤᱧ ᱢᱟᱨᱟᱝᱵᱟ ᱦᱟᱜ ᱯᱮ ᱟᱯᱮ ᱫᱚᱯᱮ ᱦᱮᱲᱦᱮᱫ ᱟᱠᱟᱜᱼᱟ? ᱚᱱᱟ ᱫᱚ ᱟᱯᱮᱭᱟᱜ ᱫᱚ ᱵᱟᱝ ᱠᱟᱱᱟ᱾ ᱭᱟ, ᱟᱢ ᱫᱚ ᱴᱚᱞᱟ ᱨᱤᱱᱤᱡ ᱦᱚᱲ ᱥᱮ ᱚᱠᱟ ᱡᱟᱨᱢᱟᱱ, ᱡᱟᱯᱟᱱ, ᱯᱷᱚᱨᱮᱱ, ᱤᱝᱞᱚᱱᱰ ᱨᱮᱢ ᱛᱟᱦᱮᱸ ᱠᱟᱱᱟ? ᱭᱟ, 5 ᱥᱮᱨᱢᱟ ᱞᱟᱦᱟᱨᱮ ᱡᱚᱠᱷᱚᱱ ᱠᱟᱹᱢᱤᱧ ᱦᱮᱡ ᱞᱮᱱᱟ, ᱩᱱ ᱡᱚᱠᱷᱚᱱ ᱢᱟ ᱚᱱᱟ ᱢᱟ ᱟᱯᱮᱭᱟᱜ ᱜᱮ ᱛᱟᱦᱮᱸ ᱠᱟᱱ᱾ ᱭᱟ, ᱩᱱ ᱡᱚᱠᱷᱚᱱ ᱠᱟᱹᱢᱤᱧ ᱦᱚᱦᱚᱣᱟᱫ ᱯᱮᱭᱟ, ᱩᱱ ᱡᱚᱠᱷᱚᱱ ᱫᱚ ᱚᱱᱟ ᱵᱟᱹᱫᱽ ᱨᱮᱯᱮ ᱪᱟᱞᱟᱣ ᱞᱮᱱᱟ᱾ ᱦᱮᱸ᱾ ᱦᱟᱱᱮ ᱟᱢ ᱜᱚᱲᱚᱢ ᱵᱩᱰᱷᱤ ᱥᱟᱞᱟᱜ ᱮᱢ ᱦᱮᱡ ᱞᱮᱱ ᱦᱳᱭ, ᱠᱟᱹᱢᱤ᱾ ᱦᱳᱭ᱾ ᱦᱮᱸ? ᱦᱳᱭ᱾ ᱭᱟ, ᱩᱱ ᱡᱚᱠᱷᱚᱱ ᱫᱚ ᱢᱤᱫ ᱴᱷᱮᱱ ᱞᱮ ᱛᱟᱦᱮᱸ ᱠᱟᱱᱟ᱾ ᱚ᱾ ᱭᱟ, ᱩᱱ ᱡᱚᱠᱷᱚᱱ ᱫᱚ ᱢᱤᱫ ᱴᱷᱮᱱ ᱞᱮ ᱛᱟᱦᱮᱸ ᱠᱟᱱᱟ, ᱤᱧᱤᱧ ᱦᱚᱦᱚ ᱵᱷᱟᱜᱽ ᱮᱱᱟ ᱚᱱᱟ ᱯᱮ᱾ ᱠᱟᱹᱢᱤ ᱯᱮ ᱠᱟᱹᱢᱤ ᱠᱟᱱ᱾ ᱵᱷᱟᱜᱽ ᱮᱱᱟ ᱯᱮ ᱵᱟ? ᱭᱟ, ᱱᱤᱛᱚᱜ ᱫᱚᱞᱮ ᱵᱷᱟᱜᱽ ᱮᱱᱟ, 6 ᱪᱟᱸᱫᱚ ᱦᱩᱭᱱᱟ, ᱟᱢ ᱫᱚ ᱚᱠᱟᱨᱮᱢ ᱛᱟᱦᱮᱸ ᱠᱟᱱᱟ? ᱚ, ᱴᱷᱤᱠ ᱜᱮᱭᱟ, ᱟᱯᱮ ᱚᱲᱟᱜ ᱠᱟᱛᱷᱟ ᱜᱮ ᱟᱢ ᱢᱟᱨᱟᱝ ᱵᱟ ᱛᱟᱠᱚ᱾ ᱴᱷᱤᱠ ᱜᱮᱭᱟ ᱛᱚᱵᱮ᱾ ᱪᱚ, ᱡᱤᱞ ᱠᱚᱢ ᱤᱥᱤᱱ ᱠᱟᱜ᱾ ᱵᱟᱭ ᱜᱟᱱᱚᱜᱼᱟ ᱵᱟᱵᱟ᱾ ᱦᱮᱸ? ᱦᱮᱸ, ᱵᱟᱭ ᱜᱟᱱᱚᱜᱼᱟ ᱚᱱᱟ ᱠᱟᱛᱷᱟ ᱫᱚ᱾ ᱪᱮᱫᱟᱜ? ᱤᱧᱟᱹᱜ ᱵᱟᱹᱫᱽ ᱞᱟᱹᱜᱤᱫ ᱤᱧ ᱯᱩᱭᱥᱟᱹᱧ ᱮᱢ ᱟᱠᱟᱫᱼᱟ᱾ ᱤᱧᱟᱹᱜ ᱵᱟᱹᱫᱽ ᱞᱟᱹᱜᱤᱫ ᱤᱧ ᱯᱩᱭᱥᱟᱹᱧ ᱮᱢ ᱟᱠᱟᱫᱼᱟ᱾ ᱤᱧᱟᱹᱜ ᱵᱟᱹᱫᱽ ᱨᱮ ᱵᱟᱯᱮ ᱪᱟᱵᱟᱭ ᱵᱷᱳᱨ ᱫᱚ ᱡᱤᱞ ᱫᱟᱠᱟ ᱪᱮᱫ ᱦᱚᱸ ᱵᱟᱝ᱾ ᱮᱭ, ᱯᱩᱭᱥᱟᱹᱢ ᱨᱩᱣᱟᱹᱲᱟ ᱥᱮᱢ ᱠᱟᱹᱢᱤᱭᱟ? ᱭᱟ, ᱚᱠᱟ ᱞᱮᱠᱟ ᱠᱟᱛᱷᱟᱢ ᱞᱟᱹᱭᱟ? ᱮᱱᱟᱝ ᱜᱮᱢ ᱠᱟᱛᱷᱟᱢ ᱮᱢᱟ ᱦᱟᱹᱫᱤᱧᱟ᱾ ᱱᱤᱛ ᱫᱚ ᱠᱟᱹᱢᱤ ᱞᱮ ᱪᱷᱤᱸᱰᱟᱹᱣ ᱦᱩᱭ ᱠᱟᱜᱼᱟ᱾ ᱟᱢ ᱪᱮᱫᱟᱜ ᱪᱚᱝ ᱚᱱᱟ ᱵᱟᱹᱫᱽ ᱯᱮ ᱵᱚᱫᱚᱞ ᱠᱮᱜᱼᱟ, ᱚᱱᱟ ᱟᱞᱮ ᱵᱟᱞᱮ ᱵᱟᱰᱟᱭᱟ᱾ ᱵᱟᱢ ᱵᱟᱰᱟᱭ ᱫᱚ ᱵᱟᱝ ᱜᱟᱱᱚᱜᱼᱟ᱾ ᱮ ᱜᱚᱲᱚᱢ, ᱵᱟᱝ ᱵᱟᱰᱟᱭ ᱫᱚ ᱵᱟᱝ ᱜᱟᱱᱚᱜᱼᱟ᱾ ᱵᱟᱝ, ᱵᱟᱝ᱾ ᱟᱯᱮ ᱠᱟᱹᱢᱤ ᱞᱟᱹᱜᱤᱫ ᱵᱚᱲᱦᱮ᱾ ᱵᱟᱝ᱾ ᱟᱯᱮ ᱠᱟᱹᱢᱤ ᱞᱟᱹᱜᱤᱫ ᱤᱧᱟᱹᱜ ᱵᱟᱹᱫᱽ ᱨᱮ ᱠᱟᱹᱢᱤ ᱞᱟᱹᱜᱤᱫ ᱵᱚᱲᱦᱮ᱾ ᱫᱮᱞᱟ, ᱫᱮᱞᱟ, ᱟᱨ ᱵᱟᱝᱠᱷᱟᱱ ᱫᱚ ᱵᱟᱹᱧ ᱟᱲᱟᱜ ᱯᱮᱭᱟ, ᱮ ᱜᱚᱲᱚᱢ᱾ ᱫᱮᱞᱟ᱾ ᱚᱠᱟᱛᱮ, ᱚᱠᱟᱛᱮ, ᱚᱠᱟᱛᱮ? ᱵᱟᱝ᱾ ᱤᱧᱟᱹᱜ ᱵᱟᱹᱫᱽ ᱨᱮ ᱢᱟᱲᱟᱝ ᱪᱟᱞᱟᱜ᱾ ᱵᱟᱝ᱾ ᱛᱚᱵᱮ ᱱᱩᱭ ᱨᱮᱦᱚᱧ ᱥᱟᱵ ᱫᱚᱦᱚᱭᱟ᱾ ᱦᱮᱸ᱾ ᱱᱩᱭ ᱜᱚᱲᱚᱢ ᱠᱩᱲᱤ ᱨᱮᱦᱚᱧ ᱥᱟᱵ ᱫᱚᱦᱚᱭᱟ᱾ ᱦᱮᱸ᱾ ᱱᱩᱭ ᱵᱟᱹᱧ ᱮᱢᱚᱜᱼᱟ᱾ ᱚᱠᱟ ᱞᱮᱠᱟᱱ ᱠᱟᱛᱷᱟ ᱱᱚᱣᱟ ᱫᱚ? ᱚᱱᱠᱟᱱ ᱠᱟᱛᱷᱟ ᱜᱮ᱾ ᱱᱩᱭ ᱜᱚᱲᱚᱢ ᱠᱩᱲᱤ ᱵᱟᱹᱧ ᱮᱢᱚᱜᱼᱟ᱾ ᱦᱮᱸ᱾ ᱟᱯᱮ ᱱᱚᱰᱮ ᱪᱟᱵᱟ ᱦᱟᱹᱧ ᱯᱮ, ᱤᱱᱟᱹ ᱠᱷᱟᱱ ᱫᱚ ᱴᱷᱤᱠ ᱜᱮᱭᱟ, ᱵᱟᱠᱷᱟᱱ ᱯᱩᱭᱥᱟᱹ ᱮᱢ ᱠᱟᱜ ᱢᱮ ᱛᱤᱧ, ᱯᱷᱳᱱ ᱯᱮ ᱛᱤᱧ ᱮᱢ ᱟᱠᱟᱫ ᱢᱮᱭᱟ᱾ ᱦᱮᱸ᱾ ᱮᱠᱟᱣᱩᱱᱴ ᱨᱮᱜᱮ ᱨᱩᱣᱟᱹᱲ ᱠᱟᱜ ᱛᱤᱧ ᱢᱮ ᱫᱮ ᱯᱩᱭᱥᱟᱹ᱾ ᱫᱮ ᱮᱠᱟᱣᱩᱱᱴ ᱨᱮ᱾ ᱱᱚᱜᱼᱚᱭ ᱚᱠᱟᱛᱮᱢ ᱤᱫᱤᱭᱮᱭᱟ ᱱᱩᱭ ᱫᱚ? ᱱᱩᱭ ᱚᱠᱟᱛᱤᱧ ᱤᱫᱤᱭᱟ ᱢᱟᱱᱮ? ᱦᱮᱸ᱾ ᱮᱸᱜᱟᱛᱮ ᱯᱩᱭᱥᱟᱹᱧ ᱮᱢ ᱟᱠᱟᱫ ᱢᱮᱭᱟ, ᱜᱚᱱᱚᱝ ᱦᱤᱥᱟᱹᱵ ᱛᱤᱧ ᱦᱤᱥᱟᱹᱵᱟ᱾ ᱜᱚᱱᱚᱝ ᱦᱤᱥᱟᱹᱵ᱾ ᱯᱩᱭᱥᱟᱹᱧ ᱮᱢ ᱟᱠᱟᱫ ᱢᱮᱭᱟ 1000, ᱜᱚᱱᱚᱝ ᱦᱤᱥᱟᱹᱵ ᱛᱮᱢ ᱤᱫᱤ ᱠᱮᱭᱟ ᱢᱮᱱᱛᱤᱧ ᱢᱚᱱᱮᱭᱟ, ᱱᱩᱭ ᱫᱚᱧ ᱵᱟᱹᱦᱩᱭᱮᱭᱟ᱾ ᱟᱡ ᱚᱠᱟᱛᱮᱢ ᱚᱪᱚᱜᱚᱜ ᱠᱟᱱᱟ? ᱧᱮᱞᱮ ᱵᱮᱱ, ᱰᱟᱠᱟᱛᱤᱧ ᱠᱟᱱᱟ᱾ ᱰᱟᱠᱟᱛ, ᱰᱟᱠᱟᱛ ᱠᱩᱢᱵᱽᱲᱩ ᱠᱟᱛᱷᱟ ᱫᱚ ᱵᱟᱝ ᱜᱮ᱾ ᱟᱫᱚ ᱱᱩᱭ ᱫᱚ ᱤᱧᱤᱧ ᱦᱟᱛᱟᱣᱮᱭᱟ᱾ ᱟᱪᱪᱷᱟ᱾ ᱡᱩᱫᱤ ᱵᱟᱢ ᱮᱢ ᱨᱩᱣᱟᱹᱲᱟᱹᱧᱟ ᱯᱩᱭᱥᱟᱹ, ᱦᱮᱸ᱾ ᱵᱷᱟᱹᱵᱤ ᱢᱮ ᱚᱱᱟ ᱫᱚ ᱜᱚᱱᱚᱝ ᱮᱢ ᱡᱚᱢ ᱠᱮᱜᱼᱟ᱾ ᱦᱟᱯᱮ᱾ ᱟᱨ ᱱᱚᱣᱟ ᱱᱩᱭ ᱟᱢᱤᱡ ᱢᱤᱥᱨᱟ ᱛᱟᱢ ᱜᱚᱲᱚᱢ ᱠᱩᱲᱤ ᱛᱤᱧ, ᱦᱮᱸ᱾ ᱱᱩᱭ ᱫᱚ ᱤᱧᱤᱧ ᱦᱟᱛᱟᱣ ᱠᱮᱫᱮᱭᱟ᱾ ᱦᱟᱯᱮ, ᱢᱤᱫ ᱰᱚᱸᱰᱮᱠ, ᱢᱤᱫ ᱰᱚᱸᱰᱮᱠ ᱛᱤᱸᱜᱩᱱ ᱢᱮ, ᱟᱞᱚᱢ ᱤᱫᱤ ᱦᱟᱛᱟᱲᱮ᱾ Oh no! ᱮ ᱜᱚ, ᱟᱸᱡᱚᱢ ᱢᱮ᱾ ᱦᱚᱸ᱾ ᱮ ᱜᱚ, ᱯᱩᱭᱥᱟᱹ ᱞᱟᱝ ᱮᱢᱟᱭᱟ ᱥᱮ ᱵᱤᱴᱤ ᱞᱟᱝ ᱵᱷᱮᱡᱟ ᱜᱚᱫ ᱠᱟᱭᱟ? ᱮ ᱜᱚ, ᱦᱮᱸ᱾ ᱱᱩᱠᱩ ᱢᱟ ᱢᱟᱱᱮ ᱡᱟᱭᱜᱟ ᱥᱚᱢᱯᱚᱛᱤ ᱠᱚ ᱟᱹᱰᱤ ᱰᱷᱮᱨ ᱛᱟᱠᱚᱣᱟ᱾ ᱟᱹᱰᱤ ᱰᱷᱮᱨ ᱛᱟᱠᱚᱣᱟ, ᱟᱨ ᱠᱤᱥᱟᱹᱬ ᱧᱚᱜ ᱜᱮᱭᱟ ᱠᱚ, ᱠᱤᱥᱟᱹᱬ ᱜᱮ᱾ ᱦᱳᱭ᱾ ᱜᱟᱹᱰᱤ ᱢᱚᱴᱚᱨ ᱠᱚ ᱢᱮᱱᱟᱜ ᱛᱟᱠᱚᱣᱟ᱾ ᱦᱳᱭ᱾ ᱟᱨ ᱱᱩᱭ ᱫᱚ ᱡᱟᱦᱟᱸ ᱞᱮᱠᱟ ᱛᱮᱜᱮ ᱞᱟᱝ ᱮᱲᱮ ᱛᱮᱞᱟᱝ ᱢᱮᱛᱟᱭᱟ, ᱛᱟᱦᱮᱸ ᱦᱚᱪᱚᱣᱟᱭ ᱢᱮ᱾ ᱛᱟᱦᱮᱸ ᱦᱚᱪᱚ, ᱯᱩᱭᱥᱟᱹ ᱫᱚ ᱵᱟᱞᱟᱝ ᱮᱢᱟᱭᱟ᱾ ᱦᱳᱭ᱾ ᱟᱨ ᱵᱤᱴᱤ ᱜᱮ ᱤᱫᱤ ᱦᱚᱪᱚᱱᱮ᱾ ᱦᱳᱭ᱾ ᱤᱱᱟᱹ ᱠᱷᱟᱱ ᱫᱚ ᱟᱵᱚ ᱵᱤᱴᱤ ᱵᱮᱥ ᱚᱲᱟᱜ ᱨᱮ ᱡᱟᱶᱟᱭᱚᱜᱼᱟᱭ᱾ ᱦᱳᱭ ᱜᱚ᱾ ᱮ ᱜᱚ, ᱢᱟᱥᱮ ᱟᱵᱚ ᱨᱮᱸᱜᱮᱡ ᱦᱚᱲ ᱚᱠᱟ ᱞᱮᱠᱟᱱ ᱚᱲᱟᱜ ᱨᱮᱢ ᱡᱟᱶᱟᱭᱟ? ᱟᱠᱚ ᱢᱟ ᱯᱟᱠᱟ ᱚᱲᱟᱜ ᱛᱟᱠᱚ᱾ ᱟᱫᱚ ᱨᱮᱸᱜᱮᱡ ᱠᱚᱲᱟ ᱠᱚᱜᱮ ᱠᱚ ᱦᱤᱡᱩᱜ ᱛᱮᱠᱚ ᱤᱫᱤᱭᱟ᱾ ᱱᱩᱠᱩ ᱵᱟᱠᱚ ᱯᱟᱠᱟ ᱚᱲᱟᱜ ᱟᱠᱟᱫ ᱫᱚ, ᱥᱩᱠ ᱨᱮ ᱛᱟᱦᱮᱱᱟᱭ᱾ ᱦᱳᱭ ᱛᱚᱵᱮ ᱠᱟᱹᱴᱤᱡ ᱞᱟᱝ ᱤᱭᱟᱹ ᱧᱚᱜᱚᱜᱼᱟ, ᱨᱟᱹᱜᱤ ᱧᱚᱜᱚᱜᱼᱟ᱾ ᱦᱳᱭ᱾ ᱠᱷᱟᱹᱞᱤ ᱨᱚᱦᱚ᱾ ᱦᱳᱭ ᱜᱚ᱾ ᱦᱟᱭ ᱜᱚᱲᱚᱢ, ᱪᱮᱫ ᱞᱮᱠᱟ ᱯᱩᱭᱥᱟᱹ ᱯᱮ ᱮᱢ ᱨᱩᱣᱟᱹᱲᱟᱹᱧᱟ ᱥᱮ ᱜᱟᱯᱟ ᱯᱮ ᱵᱟᱝ, ᱯᱩᱭᱥᱟᱹ ᱵᱟᱹᱞᱤᱧ ᱮᱢᱟ᱾ ᱵᱟᱹᱞᱤᱧ ᱮᱢᱟ᱾ ᱪᱮᱫ ᱮᱢ ᱢᱚᱱᱮ ᱠᱮᱜᱼᱟ? ᱤᱫᱤᱭᱮᱭᱟᱢ ᱛᱚ? ᱢᱟᱥᱮ ᱤᱫᱤᱭᱮ ᱢᱮ᱾ ᱚᱠᱟ ᱞᱮᱠᱟᱢ ᱤᱫᱤᱭᱮᱭᱟ ᱢᱟᱥᱮ? ᱵᱟᱹᱧ ᱤᱫᱤᱭᱮᱭᱟ᱾ ᱵᱟᱝᱟ, ᱵᱟᱝᱟ, ᱵᱟᱹᱧ ᱤᱫᱤᱭᱮᱭᱟ᱾ ᱢᱟᱥᱮ ᱤᱫᱤᱭᱮ ᱢᱮ᱾ ᱜᱟᱯᱟ ᱠᱷᱚᱱ ᱜᱮ ᱵᱩᱰᱷᱟᱹ ᱵᱩᱰᱷᱤ ᱛᱮᱞᱤᱧ ᱠᱟᱹᱢᱤᱭᱟ᱾ ᱛᱮᱦᱮᱧ ᱤᱧ ᱤᱫᱤᱭᱟ ᱜᱚᱲᱚᱢ ᱠᱩᱲᱤ ᱦᱤᱥᱟᱹᱵ ᱛᱮ, ᱜᱟᱯᱟ ᱠᱷᱚᱱ ᱜᱮ ᱱᱩᱭ ᱤᱧ ᱵᱟᱹᱦᱩ ᱵᱮᱱᱟᱣ ᱠᱟᱛᱮ ᱱᱚᱣᱟ ᱵᱟᱹᱫᱽ ᱨᱮᱞᱤᱧ ᱠᱟᱹᱢᱤᱭᱟ᱾ ᱚᱠᱟ ᱞᱮᱠᱟᱢ ᱤᱫᱤᱭᱮᱭᱟ? ᱵᱟᱹᱧ ᱤᱫᱤᱭᱮᱭᱟ᱾ ᱱᱤᱛ ᱜᱮ ᱜᱚᱦᱚᱲ ᱠᱟᱛᱮ ᱤᱧ ᱤᱫᱤᱭᱮ ᱠᱟᱱᱟ᱾ ᱚᱠᱟ ᱞᱮᱠᱟᱢ ᱤᱫᱤᱭᱮᱭᱟ? ᱮ ᱜᱚ, ᱮ ᱜᱚ, ᱤᱫᱤ ᱩᱛᱟᱹᱨ ᱠᱮᱫᱮᱭᱟ᱾ ᱮ ᱜᱚ, ᱟᱹᱰᱤ ᱠᱩᱥᱤᱧ ᱵᱩᱡᱷᱟᱹᱣ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱫᱟ᱾ ᱱᱤᱛᱚᱜ ᱵᱤᱴᱤ ᱞᱟᱝ ᱡᱟᱶᱟᱭ ᱠᱮᱭᱟ, ᱛᱤᱱᱟᱹᱜ ᱴᱟᱠᱟ ᱠᱷᱚᱨᱪᱚ ᱠᱚᱜᱼᱟ ᱢᱟᱥᱮ? ᱱᱩᱭ ᱤᱫᱤ ᱯᱩᱭᱥᱟᱹ ᱠᱚ ᱵᱟᱧᱪᱟᱣ ᱮᱱ ᱛᱟᱞᱟᱝᱟ᱾ ᱯᱩᱭᱥᱟᱹ ᱠᱚ ᱵᱟᱧᱪᱟᱣ ᱮᱱᱟ, ᱟᱨᱦᱚᱸ ᱜᱟᱯᱟ ᱢᱮᱭᱟᱝ ᱠᱷᱟᱱ ᱜᱮᱵᱚᱱ ᱯᱮᱲᱟᱜᱼᱟ, ᱟᱫᱚ ᱩᱫᱷᱟᱹᱨ ᱠᱚᱞᱟᱝ ᱠᱚᱭᱮᱭᱟ, ᱥᱮ ᱵᱟᱝ? ᱦᱳᱭ, ᱰᱷᱮᱨ ᱰᱷᱮᱨ ᱴᱷᱤᱠᱟᱹᱱ ᱴᱟᱠᱟ ᱱᱩᱭ ᱢᱟ ᱮ ᱜᱚ, ᱵᱚᱭᱞᱟᱨ ᱯᱷᱟᱨᱢ ᱦᱮᱱᱟᱜ ᱛᱟᱭᱟ᱾ ᱦᱮᱸ᱾ ᱦᱮᱸ, ᱵᱚᱭᱞᱟᱨ ᱯᱷᱟᱨᱢ, ᱟᱨᱦᱚᱸ ᱦᱟᱱᱮ ᱴᱨᱟᱠᱴᱚᱨ ᱜᱟᱹᱰᱤ ᱦᱮᱱᱟᱜ ᱛᱟᱭᱟ᱾ ᱴᱨᱟᱠᱴᱚᱨ ᱜᱟᱹᱰᱤ ᱵᱟᱝ? ᱵᱤᱱᱟᱹ ᱯᱩᱭᱥᱟᱹ ᱛᱮ ᱟᱞᱟᱝᱟᱜ ᱵᱟᱹᱫᱽ ᱠᱚᱞᱟᱝ ᱥᱤ ᱦᱚᱪᱚᱭᱟ ᱵᱤᱱᱟᱹ ᱯᱩᱭᱥᱟᱹ ᱠᱚᱛᱮ ᱢᱟᱥᱮ᱾ ᱟᱨᱦᱚᱸ ᱦᱚᱞᱚᱨ ᱢᱮᱥᱤᱱ ᱠᱚ ᱦᱮᱱᱟᱜ ᱛᱟᱭᱟ, ᱟᱹᱰᱤ ᱜᱟᱱ ᱦᱮᱱᱟᱜ ᱛᱟᱭᱟ ᱜᱚ᱾ ᱮ ᱜᱚ ᱢᱟᱥᱮ, ᱢᱟᱱᱮ ᱯᱩᱭᱥᱟᱹ ᱜᱮ ᱵᱟᱝ ᱠᱷᱚᱨᱪᱚ ᱦᱩᱭᱩᱜ ᱞᱟᱝᱟ, ᱵᱟᱲᱟᱭ ᱠᱮᱜᱼᱟᱢ? ᱟᱹᱰᱤ ᱵᱮᱥ ᱞᱟᱝ ᱠᱟᱹᱢᱤ ᱠᱮᱜᱼᱟ᱾ ᱟᱹᱰᱤ ᱵᱮᱥ᱾ ᱟᱞᱟᱝ ᱜᱮ ᱠᱷᱚᱵᱚᱨ ᱟᱠᱚᱣᱟᱞᱟᱝ ᱩᱱᱠᱩ ᱟᱹᱛᱩ ᱦᱚᱲ ᱠᱚ᱾ ᱦᱳᱭ᱾ ᱦᱳᱭ᱾ ᱫᱮᱞᱟ, ᱫᱮᱞᱟ, ᱫᱮᱞᱟ᱾ ᱪᱚᱞᱚ, ᱪᱚᱞᱚ᱾